ᱥᱟᱹᱨᱤ ᱫᱩᱞᱟᱹᱲ ᱚᱱᱚᱞᱤᱭᱟᱹ ᱢᱟᱱᱚᱛᱟᱱ ᱛᱩᱥᱟᱨ ᱠᱟᱱᱛᱤ ᱴᱩᱰᱩ᱾ ᱚᱠᱚᱭ ᱦᱟᱞᱮ ᱵᱟᱭ ᱵᱟᱰᱟᱭᱟ ᱠᱷᱟᱸᱫᱤ ᱢᱟᱹᱭ ᱟᱨ ᱪᱩᱱᱩ ᱵᱟᱹᱵᱩ ᱛᱟᱹᱠᱤᱱᱟᱜ ᱫᱩᱞᱟᱹᱲ ᱨᱮᱭᱟᱜ ᱠᱟᱛᱷᱟ? ᱡᱟᱹᱱᱩᱢᱰᱤ ᱟᱛᱩ ᱨᱮᱱ ᱜᱤᱫᱟᱹᱨ ᱯᱤᱫᱟᱹᱨ ᱴᱷᱮᱱ ᱠᱷᱚᱱ ᱮᱛᱚᱦᱚᱵ ᱠᱟᱛᱮ ᱦᱟᱲᱟᱢ ᱵᱩᱰᱷᱤ, ᱠᱚᱲᱟ ᱠᱩᱲᱤ ᱩᱱᱠᱤᱱᱟᱜ ᱫᱩᱞᱟᱹᱲ ᱨᱟᱥᱟ ᱛᱮᱠᱚ ᱟᱱᱴᱟᱣ ᱜᱚᱫ ᱟᱠᱟᱱᱟ᱾ ᱠᱩᱲᱤ ᱠᱚᱣᱟᱜ ᱠᱟᱛᱷᱟ ᱢᱟ ᱢᱮᱢᱮᱱ ᱜᱮ ᱵᱟᱝ ᱜᱟᱱᱚᱜ᱾ ᱦᱟᱱᱟ ᱠᱤᱭᱟᱹ ᱡᱷᱟᱨᱱᱟ ᱵᱚᱸᱜᱟ ᱰᱟᱹᱰᱤ ᱥᱟᱹᱠᱷᱤ ᱫᱚᱦᱚ ᱠᱟᱛᱮ ᱥᱮᱛᱟᱜ ᱟᱨ ᱢᱟᱸᱡᱟᱱ ᱵᱮᱲᱟ ᱫᱚ ᱡᱟᱦᱟᱸᱭ ᱡᱟᱦᱟᱸ ᱞᱮᱠᱟ ᱠᱚ ᱫᱟᱲᱮᱭᱟᱜ ᱟᱠᱚᱣᱟᱜ ᱨᱮᱫ ᱪᱩᱯᱩᱫ ᱠᱷᱚᱱ ᱠᱚ ᱞᱟᱹᱯᱟᱹᱭ ᱦᱟᱹᱴᱤᱧᱟ ᱠᱷᱟᱸᱫᱤ ᱢᱟᱹᱭ ᱟᱨ ᱪᱩᱱᱩ ᱵᱟᱹᱵᱩ ᱛᱟᱹᱠᱤᱱᱟᱜ ᱫᱩᱞᱟᱹᱲ ᱥᱟᱸᱫᱮᱥ᱾ ᱫᱤᱱ ᱯᱟᱨᱚᱢᱚᱜ ᱥᱟᱶ ᱥᱟᱶᱛᱮ ᱟᱹᱠᱤᱱᱟᱜ ᱡᱩᱫᱟᱹ ᱡᱩᱫᱟᱹ ᱚᱱᱛᱚᱨ ᱦᱚᱸ ᱛᱚᱞ ᱢᱤᱫ ᱮᱱᱟ ᱢᱟᱭᱟ ᱡᱟᱞᱟ ᱥᱩᱛᱟᱹᱢ ᱛᱮ᱾ ᱦᱟᱴ ᱠᱟᱱ, ᱯᱟᱛᱟ ᱠᱟᱱ ᱟᱨ ᱜᱟᱭᱟᱱ ᱧᱮᱧᱮᱞ ᱠᱟᱱ, ᱡᱟᱦᱟᱸ ᱨᱮ ᱪᱩᱱᱩ ᱵᱟᱹᱵᱩ, ᱚᱸᱰᱮ ᱜᱮ ᱠᱷᱟᱸᱫᱤ ᱢᱟᱹᱭ᱾ ᱢᱤᱫ ᱵᱮᱲᱟ ᱵᱟᱝ ᱠᱤᱱ ᱧᱮᱯᱮᱞ ᱟᱠᱟᱱ ᱥᱮ ᱜᱷᱟᱱᱮ ᱠᱩᱞᱦᱤ ᱫᱩᱣᱟᱹᱨ, ᱜᱷᱟᱱᱮ ᱵᱟᱲᱜᱮ ᱫᱩᱣᱟᱹᱨ᱾ ᱧᱮᱯᱮᱞ ᱟᱠᱟᱱ ᱥᱮ ᱥᱮᱨᱢᱟ ᱨᱮᱭᱟᱜ ᱢᱤᱫ ᱠᱚᱬ ᱨᱮ ᱵᱤᱡᱽᱞᱤ ᱢᱟᱞᱠᱟᱜ ᱥᱤᱠ ᱞᱟᱸᱫᱟ ᱠᱟᱛᱮ ᱦᱟᱯᱟᱴᱤᱧ ᱡᱚᱝᱟ ᱠᱤᱱ ᱧᱟᱯᱟᱢ ᱵᱮᱜᱟᱨ ᱚᱠᱛᱚ ᱨᱮᱭᱟᱜ ᱩᱨᱜᱩᱢ ᱮᱞᱟᱝ᱾ ᱦᱤᱲᱤᱧ ᱩᱛᱟᱹᱨᱟᱠᱤᱱ ᱚᱲᱟᱜ ᱦᱚᱲᱟᱜ ᱪᱟᱪᱟᱨᱦᱟᱫ ᱮᱜᱮᱨ᱾ ᱠᱷᱟᱸᱫᱤ ᱢᱟᱹᱭ ᱟᱨ ᱪᱩᱱᱩ ᱵᱟᱹᱵᱩ ᱛᱟᱹᱠᱤᱱᱟᱜ ᱫᱩᱞᱟᱹᱲ ᱫᱟᱨᱦᱟ ᱨᱮᱭᱟᱜ ᱨᱤᱞᱟᱹᱢᱟᱞᱟ ᱫᱟᱜ ᱪᱮᱲᱮᱢ ᱪᱮᱲᱮᱢ ᱧᱮᱞᱛᱮ ᱠᱷᱟᱸᱫᱤ ᱢᱟᱹᱭ ᱨᱮᱱ ᱟᱯᱟ ᱵᱟᱨᱮ ᱫᱚ ᱯᱮᱲᱟ ᱴᱟᱹᱱᱤ ᱯᱮᱲᱟ ᱠᱚ ᱯᱟᱸᱡᱟ ᱠᱮᱫ ᱠᱚᱣᱟ᱾ ᱪᱮᱫᱟᱜ ᱦᱟᱞᱮ ᱵᱟᱠᱚ ᱯᱟᱸᱡᱟ ᱠᱚᱣᱟ? ᱴᱚᱞᱟ ᱯᱟᱲᱟ ᱠᱚᱨᱮ ᱫᱚ ᱠᱷᱟᱸᱫᱤ ᱢᱟᱹᱭ ᱟᱡ ᱵᱟᱵᱟᱣᱟᱜ ᱠᱚᱫᱚᱨ ᱫᱚ ᱵᱟᱝ ᱠᱚᱢᱟ᱾ ᱪᱮᱫᱟᱜ ᱦᱟᱞᱮ ᱵᱟᱝ ᱠᱷᱟᱸᱫᱤ ᱢᱟᱹᱭ ᱨᱮᱱ ᱵᱟᱵᱟᱨ ᱜᱚᱴᱟᱝ ᱟᱡ ᱫᱟᱫᱟ ᱛᱟᱹᱠᱤᱱ ᱠᱳᱞᱠᱟᱛᱟ ᱨᱮ ᱯᱩᱞᱤᱥ ᱨᱮᱠᱤᱱ ᱪᱟᱹᱠᱨᱤᱭᱟ᱾ ᱚᱱᱟᱛᱮ ᱟᱢᱵᱟᱵᱟᱹᱥᱭᱟᱹ ᱧᱩᱛ ᱨᱮ ᱠᱷᱟᱸᱫᱤ ᱢᱟᱹᱭᱟᱜ ᱫᱤᱣᱦᱮ ᱵᱟᱹᱛᱤ ᱡᱮᱨᱮᱫ ᱦᱚᱲᱮ ᱪᱤᱭᱟᱹᱭᱮᱱᱟ ᱯᱚᱞᱟᱥᱵᱚᱱᱤ ᱟᱹᱛᱩ ᱨᱮᱱ ᱪᱟᱠᱰᱟ ᱢᱟᱹᱡᱷᱤ ᱦᱚᱯᱚᱱ ᱨᱟᱜᱽᱫᱟ᱾ ᱠᱷᱟᱸᱫᱤ ᱢᱟᱹᱭᱟᱜ ᱡᱤᱭᱚᱱ ᱰᱟᱦᱟᱨ ᱵᱚᱫᱚᱞ ᱢᱚᱱᱮ ᱠᱟᱛᱮ ᱱᱮᱰᱟ ᱠᱮᱫᱟ ᱠᱚ ᱧᱮᱞ ᱧᱮᱯᱮᱞ ᱨᱮᱭᱟᱜ ᱫᱤᱱ ᱥᱟᱹᱨᱤ ᱥᱚᱨᱦᱟᱭ ᱨᱮ᱾ ᱩᱛᱛᱚᱨ ᱫᱚᱠᱠᱷᱤᱱ ᱡᱮᱞᱮᱧ ᱠᱩᱞᱦᱤ, ᱟᱞᱟᱱ ᱢᱮᱞᱟᱱ ᱨᱟᱹᱥᱤ ᱟᱛᱳ ᱡᱟᱹᱱᱩᱢᱰᱤ᱾ ᱱᱤᱢᱫᱟᱨᱟ ᱟᱛᱳ ᱨᱮᱭᱟᱜ ᱢᱤᱫ ᱯᱟᱦᱴᱟ ᱠᱷᱚᱱᱮᱢ ᱠᱚᱭᱚᱜ ᱞᱮᱠᱷᱟᱱ ᱚᱠᱟ ᱨᱮᱦᱚᱸ ᱢᱮᱫ ᱵᱟᱝ ᱛᱟᱹᱠᱤᱡᱚᱜᱼᱟ᱾ ᱫᱚᱠᱠᱷᱤᱱ ᱯᱟᱦᱴᱟ ᱠᱩᱞᱦᱤ ᱢᱩᱪᱟᱹᱫ ᱵᱚᱸᱜᱟ ᱰᱩᱝᱨᱤ ᱵᱮᱜᱚᱨ᱾ ᱢᱮᱱᱠᱷᱟᱱ ᱮᱱᱦᱤᱞᱳᱜ ᱫᱚ ᱠᱷᱩᱱᱴᱟᱹᱣ ᱠᱟᱰᱟ ᱰᱟᱝᱨᱟᱣᱟᱜ ᱵᱤᱫ ᱠᱷᱩᱱᱴᱤ ᱛᱮ ᱟᱡ ᱠᱟᱛᱷᱟᱭ ᱦᱟᱹᱴᱤᱧ ᱟᱠᱟᱫ ᱠᱩᱞᱦᱤ ᱵᱟᱱᱟᱨ ᱫᱷᱟᱨᱮᱱᱟᱜ ᱚᱲᱟᱜ᱾ ᱛᱟᱹᱠᱤᱡᱚᱜ ᱠᱟᱱᱟ ᱢᱮᱫ ᱫᱚ ᱵᱟᱨᱭᱟ ᱠᱟᱰᱟ ᱰᱟᱝᱨᱟᱣᱟᱜ ᱠᱷᱩᱱᱴᱤ ᱥᱟᱡᱟᱣ ᱟᱠᱟᱱ ᱪᱟᱛᱚᱢ ᱟᱨ ᱞᱚᱴᱟ ᱦᱟᱹᱨᱩᱵ ᱪᱟᱹᱣᱰᱟᱹᱞ ᱛᱮ᱾ ᱚᱠᱛᱚ ᱛᱟᱨᱟᱥᱤᱧ ᱠᱷᱩᱱᱴᱤ ᱯᱤᱪᱷᱤ ᱠᱟᱰᱟ ᱰᱟᱝᱨᱟ ᱠᱚ ᱛᱚᱞ ᱟᱠᱟᱫ ᱠᱚᱣᱟ᱾ ᱪᱷᱤᱱᱜᱟᱹᱣ ᱵᱟᱲᱟᱭ ᱠᱟᱱᱟ ᱠᱚ ᱜᱟᱛᱮ ᱠᱩᱲᱤ ᱦᱟᱹᱱᱤ ᱯᱤᱸᱰᱟᱹ ᱱᱟᱹᱭ ᱯᱤᱸᱰᱟᱹ ᱠᱷᱩᱱᱴᱟᱹᱣ ᱧᱮᱧᱮᱞ᱾ ᱚᱱᱠᱟᱱ ᱛᱟᱠ ᱨᱮ ᱦᱚᱦᱚ ᱟᱫᱮᱭᱟ ᱠᱚ ᱠᱷᱟᱸᱫᱤ ᱢᱟᱹᱭ ᱚᱲᱟᱜ ᱛᱮ᱾ ᱦᱮᱡ ᱮᱱᱟᱭ ᱚᱲᱟᱜ ᱛᱮ, ᱧᱮᱞ ᱠᱮᱫ ᱠᱚᱣᱟᱭ ᱟᱹᱱᱟᱹᱲᱤ ᱯᱮᱲᱟ ᱠᱚ ᱫᱩᱲᱩᱵ ᱟᱠᱟᱱᱟ ᱯᱟᱨᱠᱚᱢ ᱨᱮ᱾ ᱟᱡ ᱟᱭᱳᱣᱟᱜ ᱟᱹᱪᱩ ᱠᱟᱛᱷᱟ ᱛᱮ ᱞᱚᱴᱟ ᱫᱟᱜ ᱥᱩᱨ ᱥᱟᱶᱛᱮ ᱡᱚᱦᱟᱨ ᱵᱮᱣᱦᱟᱨ ᱠᱟᱛᱮ ᱚᱰᱚᱝ ᱮᱱᱟᱭ ᱪᱷᱮᱢᱮᱠ ᱪᱷᱮᱢᱮᱠ ᱵᱟᱱ ᱫᱟᱜ ᱟᱹᱛᱩᱜ ᱠᱟᱱ ᱞᱮᱠᱟᱱ ᱦᱟᱫ ᱦᱟᱫᱟᱜ ᱠᱟᱱ ᱠᱚ ᱜᱟᱛᱮ ᱠᱩᱲᱤ᱾